ᱦᱮᱸᱛᱮ ᱱᱟ, ᱤᱧ ᱫᱚ ᱜᱚᱴᱟ ᱵᱤᱨ ᱫᱟᱬᱟ ᱠᱟᱛᱮᱧ ᱦᱮᱡ ᱮᱱᱟ, ᱱᱩᱭ ᱦᱮᱨᱮᱞ ᱫᱚ ᱱᱚᱰᱮ ᱥᱟᱸᱰᱟᱝ ᱠᱟᱱᱟ ᱵᱟᱝ᱾ ᱠᱟᱹᱢᱤ ᱫᱷᱟᱢᱟ ᱢᱟ ᱪᱮᱫ ᱦᱚᱸ ᱵᱟᱝᱟ, ᱠᱷᱟᱹᱞᱤ ᱥᱟᱸᱰᱟᱝ ᱠᱚᱜᱼᱟᱭ ᱫᱤᱱ ᱥᱟᱨᱟ᱾ ᱦᱟᱯᱮ, ᱨᱮᱸᱜᱮᱡ ᱦᱚᱧ ᱵᱩᱡᱷᱟᱹᱣᱮᱫᱼᱟ, ᱢᱟᱲᱟᱝ ᱤᱧ ᱡᱚᱢ ᱟᱹᱜᱩᱭ ᱞᱮᱜᱮ, ᱛᱟᱨᱯᱚᱨᱮ ᱱᱩᱭᱟᱜ ᱠᱟᱛᱷᱟᱧ ᱵᱩᱡᱷᱟᱹᱣᱮᱫ ᱛᱟᱭᱟ᱾ ᱮᱱᱟ ᱮ ᱵᱤᱴᱤ, ᱵᱤᱴᱤ, ᱚᱠᱟᱭᱮᱱᱟᱢ? ᱫᱮᱥᱮ ᱫᱮᱥᱮ ᱫᱟᱜ ᱠᱟᱹᱡ ᱪᱷᱟᱹᱱᱤ ᱚᱰᱚᱠᱟᱹᱧ ᱢᱮ᱾ ᱟᱹᱰᱤ ᱡᱳᱨ ᱛᱮᱛᱟᱝ᱾ ᱮᱱᱟ ᱞᱚᱜᱚᱱ ᱟᱹᱜᱩᱭ ᱢᱮ᱾ ᱱᱮ᱾ ᱮᱱᱟ ᱨᱮᱸᱜᱮᱡ ᱟᱹᱜᱩ ᱠᱟᱫᱮ, ᱠᱟᱹᱡ ᱛᱟᱞᱟᱝ ᱫᱟᱠᱟ ᱢᱤᱫ ᱪᱩᱯᱩᱫ ᱜᱟᱱ ᱵᱟᱢ ᱢᱮᱥᱟᱜ ᱫᱤᱧᱟ? ᱫᱟᱠᱟᱧ ᱟᱹᱜᱩ ᱟᱢᱟ, ᱟᱫᱚ ᱩᱛᱩ ᱵᱟᱹᱪᱩᱜᱼᱟ᱾ ᱩᱛᱩ ᱵᱟᱹᱱᱩᱜᱼᱟ? ᱵᱟᱹᱪᱩᱜᱼᱟ ᱩᱛᱩ᱾ ᱚᱱᱟ ᱥᱮᱛᱟᱜ ᱜᱮ ᱩᱱᱟᱹᱜ ᱰᱷᱮᱨᱤᱧ ᱪᱚᱸᱫᱟ ᱦᱚᱴᱚ ᱠᱟᱜ ᱛᱟᱦᱮᱸᱫ ᱫᱚ᱾ ᱟᱫᱚ ᱤᱧ ᱫᱚ ᱪᱤᱠᱟᱧ ᱵᱟᱲᱟᱭᱟ? ᱤᱧ ᱢᱟ ᱱᱤᱛᱚᱜ ᱜᱮ ᱰᱟᱝᱨᱤ ᱜᱩᱯᱤ ᱠᱷᱚᱱᱤᱧ ᱦᱤᱡᱩᱜ ᱠᱟᱱᱟ, ᱵᱟᱵᱟ ᱜᱮᱛᱚ ᱚᱲᱟᱜ ᱨᱮ ᱢᱮᱱᱟᱜᱼᱟ, ᱵᱟᱵᱟ ᱜᱮ ᱯᱟᱪᱮ ᱵᱟᱲᱟᱭᱟ᱾ ᱢᱟᱥᱮ, ᱥᱟᱵ ᱢᱮ᱾ ᱮᱱᱟ ᱢᱟᱥᱮ ᱩᱱᱟᱹᱜ ᱰᱷᱮᱨᱤᱧ ᱩᱛᱩ ᱞᱮᱜᱼᱟ, ᱟᱢ ᱵᱟᱵᱟ ᱡᱟᱞ ᱪᱚᱴᱟᱜ ᱫᱚ ᱡᱷᱚᱛᱚᱭ ᱡᱟᱞ ᱪᱟᱵᱟ ᱟᱠᱟᱫ ᱛᱤᱧᱟ᱾ ᱮᱱᱟᱢ ᱚᱠᱟᱭᱮᱱᱟ? ᱟᱨ ᱦᱟᱛᱮ ᱨᱮ᱾ ᱵᱷᱩᱛ ᱞᱮᱠᱟ ᱪᱩᱲᱤ ᱞᱮᱠᱟᱢ ᱵᱚᱛᱚᱨ ᱦᱚᱪᱚᱧ ᱠᱟᱱᱟ᱾ ᱯᱟᱹᱪᱷᱞᱟᱹ ᱨᱮᱫᱚ ᱪᱮᱫ ᱮᱢ ᱥᱟᱞᱟᱭᱮᱜᱼᱟ? ᱪᱮᱫ ᱤᱧ ᱥᱟᱞᱟᱭᱮᱜᱼᱟ? ᱟᱫᱚ ᱠᱚᱲᱦᱟ ᱛᱤᱱᱟᱹᱜ ᱩᱛᱩ ᱢᱮᱱᱟᱜᱼᱟ, ᱚᱱᱟ ᱧᱮᱞ ᱧᱚᱜᱮᱫ ᱛᱟᱦᱮᱱ ᱟᱫᱚ᱾ ᱧᱮᱞ ᱢᱮᱥᱮ, ᱡᱷᱚᱛᱚᱭ ᱪᱟᱴᱚᱜ ᱪᱟᱵᱟ ᱟᱠᱟᱫ ᱫᱚ᱾ ᱟᱢ ᱵᱟᱵᱟ ᱫᱚ ᱵᱟᱹᱧ ᱵᱟᱹᱜᱤᱭᱟ, ᱦᱟᱸᱰᱮ ᱪᱟᱞᱟᱣ ᱠᱟᱛᱮ ᱡᱚᱡᱚ ᱵᱩᱴᱟᱹ ᱨᱮ ᱪᱷᱟᱸᱰᱟᱝ ᱠᱟᱱᱟᱭ ᱵᱟ᱾ ᱦᱟᱯᱮᱧ ᱪᱟᱞᱟᱣ ᱞᱮᱱ ᱜᱮ᱾ ᱟᱨ ᱫᱟᱜ ᱫᱚ ᱵᱟᱢ ᱧᱩ ᱛᱚᱨᱟᱭᱟ? ᱫᱟᱜ ᱯᱷᱟᱜ ᱵᱟᱹᱧ ᱧᱩᱭᱟ, ᱟᱢ ᱵᱟᱵᱟᱧ ᱡᱮᱵᱮᱫ ᱮᱭᱟ ᱤᱧ ᱫᱚ᱾ ᱦᱟᱯᱮ ᱥᱮ, ᱤᱧ ᱚᱠᱟ ᱞᱮᱠᱟᱧ ᱵᱟᱵᱟ ᱡᱮᱵᱮᱫ ᱞᱟᱹᱜᱤᱫ ᱤᱧ ᱧᱮᱞ ᱟᱹᱜᱩᱭᱮᱭᱟ᱾ ᱢᱟ ᱧᱮᱞᱮ ᱢᱮ, ᱵᱟᱹᱵᱩ ᱨᱟᱭ ᱫᱚ ᱱᱤᱛ ᱦᱚᱸ ᱡᱟᱹᱯᱤᱫ ᱟᱠᱟᱱ ᱜᱮᱭᱟ᱾ ᱟᱯᱱᱟᱨ ᱫᱚ ᱨᱮᱸᱜᱮᱡ ᱞᱟᱸᱜᱟ ᱠᱟᱛᱮ ᱦᱤᱡᱩᱜ ᱢᱮ, ᱦᱟᱸᱰᱮ ᱩᱛᱩ ᱵᱟᱢ ᱧᱟᱢᱟ, ᱡᱷᱚᱛᱚᱭ ᱡᱟᱞ ᱪᱟᱵᱟ ᱟᱠᱟᱫ ᱛᱮ ᱱᱚᱰᱮ ᱥᱟᱸᱰᱟᱝ ᱟᱠᱟᱱᱟ᱾ ᱟᱭ, ᱮ ᱜᱚ᱾ ᱚᱠᱚᱭ? ᱚᱠᱚᱭ? ᱚᱠᱚᱭ ᱵᱟᱢ ᱴᱷᱤᱠᱟᱹᱭᱮ ᱠᱟᱱᱟ ᱵᱟ? ᱚᱠᱚᱭ ᱯᱮ ᱦᱚᱦᱚᱭᱮᱫᱼᱟ? ᱱᱚᱛᱮ ᱠᱚᱭᱚᱜ ᱢᱮ, ᱱᱚᱛᱮ ᱟᱢᱟᱜ ᱛᱚᱛᱟ ᱥᱮᱫ᱾ ᱚ, ᱟᱢ ᱜᱮ? ᱦᱚᱸ, ᱤᱧ ᱜᱮ᱾ ᱩᱛᱩ ᱫᱚ ᱪᱮᱫ ᱠᱟᱛᱮᱢ ᱡᱟᱞ ᱪᱟᱵᱟ ᱟᱠᱟᱫᱼᱟ, ᱦᱮᱸ? ᱟᱹᱰᱤ ᱱᱟᱯᱟᱭ ᱮᱱᱟ, ᱦᱚᱦᱚ ᱟᱹᱫᱤᱧᱟ, ᱱᱟᱯᱟᱭ ᱮᱱᱟ᱾ ᱱᱟᱯᱟᱭ ᱮᱱᱟ? ᱦᱳᱭ, ᱟᱹᱰᱤ ᱱᱟᱯᱟᱭ ᱮᱱᱟ, ᱪᱮᱛᱟᱱ ᱴᱚᱞᱟ ᱨᱮ ᱯᱩᱨᱠᱩᱴᱟᱹ ᱦᱟᱺᱰᱤ ᱧᱩ ᱠᱟᱹᱴᱤᱡ ᱤᱧ ᱪᱟᱞᱟᱣ ᱧᱚᱜ ᱠᱚᱜᱼᱟ, ᱵᱩᱡᱷᱟᱹᱣ᱾ ᱚᱠᱟᱨᱮᱢ ᱪᱟᱞᱟᱜ ᱠᱟᱱᱟ? ᱚᱠᱟᱛᱮᱢ ᱪᱟᱞᱟᱜ ᱠᱟᱱᱟ? ᱵᱟᱢ ᱪᱟᱞᱟᱣ ᱦᱚᱪᱚᱧ᱾ ᱠᱚᱰᱷᱟ ᱨᱮ ᱪᱮᱫ ᱠᱷᱟᱹᱛᱤᱨ ᱡᱷᱚᱛᱚ ᱩᱛᱩᱢ ᱡᱟᱞ ᱪᱟᱵᱟ ᱟᱠᱟᱫᱼᱟ, ᱚᱱᱟ ᱢᱟᱲᱟᱝ ᱞᱟᱹᱭᱟᱹᱧ ᱢᱮ᱾ ᱠᱚᱰᱷᱟ ᱨᱮᱧ ᱡᱟᱞ ᱪᱟᱵᱟ ᱠᱟᱜᱼᱟ? ᱟᱫᱚ ᱵᱟᱝᱟ᱾ ᱤᱧ ᱫᱚ ᱛᱮᱦᱮᱧ ᱫᱷᱟᱹᱵᱤᱡ ᱡᱤᱵᱚᱱ ᱨᱮ ᱩᱛᱩ ᱵᱟᱹᱧ ᱡᱟᱞ ᱠᱟᱜᱼᱟ᱾ ᱵᱟᱢ ᱡᱟᱞ ᱟᱠᱟᱫ ᱠᱷᱟᱱ ᱚᱱᱟ ᱫᱚ ᱪᱤᱠᱟᱹᱛᱮ ᱪᱟᱵᱟᱭᱮᱱᱟ? ᱵᱟᱹᱧ ᱡᱟᱞ ᱠᱟᱜᱼᱟ, ᱛᱮᱦᱮᱧ ᱦᱚᱸ ᱪᱮᱫ ᱛᱤᱥ ᱦᱚᱸ ᱤᱧ ᱫᱚ ᱵᱟᱹᱧ ᱡᱟᱞ ᱪᱟᱵᱟ ᱠᱟᱜᱼᱟ, ᱟᱞᱚᱢ ᱫᱳᱥᱤᱧᱟ ᱤᱧ᱾ ᱟᱢᱮᱢ ᱡᱟᱞ ᱟᱠᱟᱜᱼᱟ᱾ ᱵᱟᱹᱧ ᱡᱟᱞ ᱠᱟᱜᱼᱟ ᱤᱧ ᱫᱚ᱾ ᱡᱟᱞ ᱟᱠᱟᱜ ᱟᱢ᱾ ᱵᱤᱴᱤ ᱵᱟᱢ ᱠᱩᱞᱤᱭᱮ ᱠᱟᱱᱟ, ᱯᱟᱞᱮ ᱩᱱᱤ ᱡᱟᱞ ᱟᱠᱟᱜᱼᱟᱭ᱾ ᱩᱱᱤ ᱠᱚ ᱵᱟᱭ ᱡᱟᱞ ᱟᱠᱟᱜᱼᱟ, ᱟᱢᱮᱢ ᱡᱟᱞ ᱟᱠᱟᱜᱼᱟ, ᱟᱢ᱾ ᱤᱧ ᱫᱚ ᱵᱟᱹᱧ ᱡᱟᱞ ᱠᱟᱜᱼᱟ᱾ ᱟᱢ ᱜᱮᱢ ᱡᱟᱞ ᱟᱠᱟᱫᱼᱟ᱾ ᱨᱟᱹᱜᱤ ᱦᱚᱪᱚ ᱠᱤᱫᱤᱧᱟ, ᱤᱧᱤᱧ ᱡᱟᱞ ᱠᱟᱜᱼᱟ᱾ ᱟᱫᱚ ᱟᱢ ᱜᱮᱢ ᱡᱟᱞ ᱟᱠᱟᱫᱼᱟ ᱵᱟ ᱪᱮᱛᱟ? ᱟᱨᱦᱚᱸ ᱤᱧᱮᱢ ᱫᱟᱞᱤᱧ ᱠᱟᱱᱟ ᱵᱟ? ᱠᱟᱛᱷᱟ ᱵᱩᱡᱷᱟᱹᱜ ᱢᱮ ᱜᱚ, ᱠᱟᱛᱷᱟ ᱵᱩᱡᱷᱟᱹᱜ ᱢᱮ᱾ ᱡᱟᱞ ᱫᱚ ᱵᱟᱹᱧ ᱡᱟᱞ ᱠᱟᱜᱼᱟ, ᱩᱛᱩ ᱫᱚ ᱤᱧ ᱫᱩᱧ ᱡᱚᱢ ᱠᱟᱜᱼᱟ᱾ ᱪᱮᱫ? ᱚᱱᱟ ᱜᱮᱛᱚ ᱡᱟᱞ ᱢᱟ᱾ ᱟᱨᱦᱚᱸ ᱡᱟᱞᱮ ᱫᱚᱥ ᱠᱤᱫᱤᱧᱟ᱾ ᱡᱟᱞ ᱫᱚ ᱦᱩᱭᱩᱜ ᱠᱟᱱᱟ, ᱱᱚᱜᱼᱚᱭ, ᱱᱚᱜᱼᱚᱭ, ᱟᱞᱟᱝ ᱛᱮ, ᱟᱞᱟᱝ ᱛᱮ᱾ ᱟᱨ ᱡᱚᱢ ᱫᱚ ᱛᱚᱜᱚᱡ ᱛᱮ᱾ ᱱᱚᱜᱼᱚᱭ ᱱᱚᱣᱟ, ᱱᱚᱜᱼᱚᱭ ᱱᱚᱣᱟ ᱫᱚ ᱡᱚᱢ ᱠᱚ ᱢᱮᱛᱟᱜᱼᱟ᱾ ᱦᱳᱭ, ᱚᱱᱟ ᱜᱮ ᱡᱟᱞ ᱢᱟ᱾ ᱚᱱᱟ ᱜᱮ, ᱚᱱᱟ ᱜᱮ, ᱦᱮᱸ? ᱦᱳᱭ᱾ ᱚᱱᱟ ᱜᱮ᱾ ᱮ ᱵᱟ᱾ ᱦᱮᱸ? ᱵᱟᱭᱟ᱾ ᱦᱮᱸ? ᱪᱮᱫ ᱭᱟ ᱵᱤᱱ ᱡᱚᱢᱮᱜᱼᱟ? ᱪᱮᱫ ᱤᱧ ᱡᱚᱢᱮᱜᱼᱟ? ᱦᱮᱸ? ᱛᱤᱱ ᱨᱮ? ᱱᱤᱛᱚᱜ᱾ ᱚᱱᱟ ᱫᱚ ᱟᱢ ᱟᱭᱳᱧ ᱵᱩᱡᱷᱟᱹᱣᱟᱭ ᱠᱟᱱᱟ, ᱡᱚᱢ ᱫᱚ ᱚᱠᱟ, ᱚᱱᱟ ᱠᱷᱟᱹᱛᱤᱨ ᱱᱚᱝᱠᱟᱭ ᱤᱧ, ᱟᱢ ᱫᱚ ᱚᱱᱟ ᱫᱚ ᱡᱚᱢ ᱢᱮᱱᱛᱮᱢ ᱵᱷᱟᱹᱵᱤ ᱠᱮᱭᱟ᱾ ᱦᱳᱭ᱾ ᱟᱫᱚ ᱡᱚᱡᱚᱢᱮᱢ ᱫᱟᱹᱲ ᱦᱮᱡ ᱟᱠᱟᱱᱟ᱾ ᱦᱳᱭ᱾ ᱪᱮᱫ ᱤᱧ ᱞᱟᱹᱭᱟ? ᱪᱮᱫ ᱮᱢ ᱞᱟᱹᱭᱟ? ᱟᱯᱟᱛ ᱡᱟᱦᱟᱸ ᱞᱮᱠᱟᱱᱤᱡ, ᱦᱚᱯᱚᱱ ᱮᱨᱟ ᱦᱚᱸ ᱚᱱᱠᱟᱱᱤᱡ᱾ ᱵᱟᱝᱟ, ᱵᱟᱝᱟ, ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱟᱢ ᱡᱟᱦᱟᱸ ᱞᱮᱠᱟ ᱯᱤᱴᱩ, ᱩᱱᱤ ᱦᱚᱸ ᱚᱱᱠᱟ ᱜᱮ ᱡᱩᱢᱵᱽᱲᱤ᱾ ᱪᱮᱫ ᱮ ᱡᱩᱢᱵᱽᱲᱤ ᱠᱮᱫ ᱛᱟᱢᱟ? ᱪᱮᱫ ᱮ ᱡᱩᱢᱵᱽᱲᱤ ᱠᱮᱜᱼᱟ? ᱦᱮᱸ ᱭᱟ᱾ ᱚᱱᱮ ᱡᱮ, ᱪᱮᱫ? ᱪᱮᱫ ᱚᱱᱠᱟ ᱫᱚᱧ ᱡᱚᱢ ᱠᱮᱫ ᱛᱟᱢᱟ, ᱤᱧ ᱡᱩᱢᱵᱽᱲᱤᱢ ᱫᱚᱥᱤᱧ ᱠᱟᱱᱟ? ᱪᱮᱫ ᱮᱢ ᱡᱚᱢ ᱠᱮᱫ ᱛᱤᱧᱟ? ᱫᱚᱠᱛᱟ ᱡᱮ ᱵᱷᱤᱛᱤᱨ ᱚᱲᱟᱜ ᱨᱤᱧ ᱩᱠᱩ ᱞᱮᱫ ᱫᱚ, ᱡᱷᱚᱛᱚᱭ ᱛᱚᱜᱚᱡ ᱪᱟᱵᱟ ᱟᱠᱟᱫ᱾ ᱛᱚᱜᱚᱡ ᱠᱮᱜ ᱟᱢ ᱵᱟ? ᱤᱧ ᱫᱚ ᱵᱟᱹᱧ ᱛᱚᱜᱚᱡ ᱟᱠᱟᱫᱼᱟ ᱚᱱᱟ ᱫᱚ᱾ ᱛᱚᱜᱚᱡ ᱟᱠᱟᱫ ᱢᱮᱧ, ᱵᱟᱨᱭᱟ ᱢᱮᱫ ᱛᱤᱧ ᱧᱮᱞ ᱟᱠᱟᱫ ᱢᱮ᱾ ᱤᱧ ᱫᱚ ᱵᱟᱹᱧ ᱛᱚᱜᱚᱡ ᱟᱠᱟᱫᱼᱟ, ᱤᱧ ᱢᱟ ᱱᱚᱰᱮ ᱱᱚᱝᱠᱟ ᱱᱚᱝᱠᱟ ᱠᱟᱛᱮ ᱱᱚᱰᱮᱧ ᱰᱚᱝ᱾ ᱚᱱᱟᱜᱮ, ᱚᱱᱟᱜᱮ ᱡᱚᱢ ᱫᱚ᱾ ᱵᱟᱝᱟ, ᱵᱟᱝᱟ, ᱱᱩᱭ ᱫᱚ ᱴᱷᱤᱠ ᱠᱟᱛᱷᱟᱭ ᱞᱟᱹᱭᱮᱜᱼᱟ᱾ ᱱᱚᱝᱠᱟ ᱠᱟᱛᱮ ᱦᱟᱸᱰᱮ ᱰᱟᱝᱨᱟ ᱠᱮᱫ ᱛᱮ ᱟᱨᱦᱚᱸᱢ ᱛᱷᱩ ᱜᱤᱰᱤ ᱠᱮᱫ᱾ ᱦᱳᱭ, ᱛᱷᱩ ᱜᱤᱰᱤ ᱠᱟᱹᱧ᱾ ᱵᱟᱠᱷᱟᱱ ᱱᱤᱛᱚᱜ ᱦᱚᱸ ᱚᱱᱟ ᱯᱟᱱᱛᱮᱭᱟᱢ ᱧᱟᱢᱟ᱾ ᱧᱟᱢ ᱢᱟ᱾ ᱥᱟᱹᱨᱤ ᱠᱟᱛᱷᱟ ᱜᱮ᱾ ᱵᱟᱹᱧ ᱡᱚᱢ ᱟᱠᱟᱫᱼᱟ, ᱵᱟᱹᱧ ᱛᱚᱜᱚᱡ ᱟᱠᱟᱫᱼᱟ ᱤᱧ ᱫᱚ᱾ ᱚᱱᱟ ᱜᱮ ᱡᱚᱢ ᱫᱚ, ᱦᱮᱸ? ᱚᱱᱟ ᱜᱮ ᱛᱚᱜᱚᱡ ᱫᱚ᱾ ᱦᱮᱸ? ᱦᱳᱭ, ᱰᱚᱠᱴᱚᱨ ᱥᱟᱫᱟ ᱜᱮ ᱥᱮ ᱚᱱᱟ ᱜᱮ ᱛᱚᱜᱚᱡ ᱡᱚᱢ᱾ ᱟᱹᱰᱤ ᱩᱞᱴᱟᱹ ᱩᱞᱴᱟᱹᱭᱟ ᱫᱚᱥᱮᱫ ᱞᱟᱝ ᱫᱚ᱾ ᱟᱞᱟᱝ ᱫᱚᱞᱟᱝ ᱧᱤᱨ ᱡᱚᱝᱚᱜᱼᱟ᱾ ᱦᱳᱭᱟ ᱵᱟ, ᱧᱤᱨ ᱞᱮᱯᱲᱟᱜ ᱟᱞᱟᱝ᱾ ᱦᱳᱭ, ᱛᱚᱵᱮ ᱞᱟᱝ ᱧᱤᱨ ᱩᱛᱟᱹᱨᱚᱜᱼᱟ, ᱦᱮᱸ? ᱢᱟ ᱛᱚᱵᱮ, ᱟᱹᱞᱤᱧ ᱫᱚᱞᱤᱧ ᱧᱤᱨᱩᱜ ᱠᱟᱱᱟ, ᱦᱳᱭ᱾ ᱪᱮᱫ ᱠᱤᱵᱚ ᱠᱟᱵᱟ ᱱᱚᱣᱟ ᱠᱚ ᱚᱵᱽᱨᱟ ᱞᱟᱡ ᱮᱢ ᱴᱷᱮᱞᱟᱣ ᱟᱹᱜᱩᱭᱮᱫ ᱛᱟᱢᱟ? ᱮ, ᱫᱟᱞ ᱩᱛᱟᱹᱨ ᱠᱟᱱ ᱫᱚᱭ, ᱪᱚᱞᱚ ᱞᱟᱝ ᱧᱤᱨᱩᱜᱼᱟ᱾ ᱚᱠᱟ ᱛᱮᱵᱤᱱ ᱪᱟᱞᱟᱜ ᱠᱟᱱᱟ? ᱵᱟᱹᱧ ᱵᱟᱹᱜᱤᱭᱟ᱾ No, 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 no. ᱮᱭᱟ, ᱵᱟᱱᱟ ᱦᱚᱲ ᱵᱤᱱ ᱫᱟᱹᱲ ᱢᱟᱲᱟᱝ ᱮᱱ ᱫᱚ, ᱤᱧ ᱫᱚ ᱵᱟᱹᱵᱤᱱ ᱤᱫᱤ ᱛᱟᱨᱟᱭᱤᱧᱟ ᱥᱮ ᱪᱮᱫ? ᱫᱟᱫᱟᱞ ᱦᱚᱲ ᱜᱮᱠᱚ ᱢᱟᱲᱟᱝ ᱪᱟᱵᱟᱭᱮᱱ, ᱟᱯᱱᱟᱨ ᱫᱚ ᱪᱮᱫ ᱫᱟᱹᱲ ᱠᱟᱛᱮᱫ? ᱦᱟᱯᱮ ᱚᱲᱟᱜ ᱥᱮᱱ ᱜᱤᱧ ᱨᱩᱣᱟᱹᱲ ᱞᱮᱱ ᱜᱮ᱾ No, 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 no. ᱮᱱᱟ ᱟᱢ ᱵᱟᱵᱟ ᱫᱚᱧ ᱵᱟᱹᱜᱤ ᱦᱚᱴᱚ ᱟᱫᱮᱭᱟ ᱵᱟ᱾ ᱚᱠᱚᱭ ᱱᱟᱹᱧ ᱫᱟᱞᱮ ᱞᱟᱜᱟᱫ? ᱦᱟᱯᱮ ᱟᱢ ᱨᱮᱦᱚᱸᱧ ᱫᱟᱞ ᱞᱮᱢ ᱜᱮ᱾ ᱟᱲᱟᱜ ᱞᱤᱧ ᱢᱮ᱾ ᱚᱠᱟᱛᱮ, ᱚᱠᱟᱛᱮ? ᱵᱟᱢ ᱟᱲᱟᱜ ᱞᱤᱧ? ᱵᱟᱹᱧ ᱵᱟᱹᱜᱤᱭᱟ ᱢᱮᱱᱟ᱾ ᱟᱲᱟᱜ ᱞᱤᱧ ᱢᱮ᱾ ᱵᱟᱭᱟ, ᱭᱟ ᱜᱮᱭᱟᱨ ᱛᱟᱞᱟᱝ ᱢᱮ ᱪᱚ᱾ ᱦᱟᱭ, ᱚᱠᱟᱨᱮ ᱯᱮ ᱜᱮᱭᱟᱨ ᱞᱟᱹᱜᱤᱫ ᱭᱟ? ᱦᱮᱸ? ᱵᱟᱝᱟ, ᱵᱟᱝᱟ, ᱚᱠᱟᱨᱮ ᱯᱮ ᱜᱮᱭᱟᱨ ᱞᱟᱹᱜᱤᱫ? ᱭᱟ, ᱦᱮᱱᱟᱝ ᱜᱤᱧ ᱟᱸᱡᱚᱢ ᱞᱮᱜᱼᱟ, ᱚᱱᱟ ᱡᱚᱡᱚ ᱵᱩᱴᱟᱹ ᱥᱮᱱ ᱨᱮᱯᱮ ᱠᱟᱹᱵᱩᱵ ᱠᱟᱱ ᱛᱟᱦᱮᱸᱫ᱾ ᱦᱮᱸ᱾ ᱱᱤᱛᱚᱜ ᱛᱮᱜᱮ ᱦᱟᱱᱮ ᱜᱚᱴᱟ ᱯᱟᱲ ᱯᱩᱲᱤᱭᱟᱹ ᱯᱮ ᱫᱟᱹᱲ ᱟᱹᱪᱩᱨᱮᱜᱼᱟ, ᱟᱨᱦᱚᱸ ᱱᱚᱜᱼᱚ ᱱᱚᱰᱮ ᱯᱮ ᱜᱚᱦᱟᱲ ᱜᱚᱯᱚᱲᱚᱜ ᱠᱟᱱᱟ᱾ ᱟᱞᱮ ᱠᱚ ᱵᱟᱞᱮ ᱠᱟᱹᱵᱷᱟᱹᱜ ᱠᱟᱱᱟ᱾ ᱭᱟ, ᱟᱯᱮ ᱯᱮ ᱱᱮᱭᱟᱢ ᱠᱟᱱ ᱛᱟᱦᱮᱱᱤᱧ ᱟᱸᱡᱚᱢ ᱟᱠᱟᱫ ᱫᱚ᱾ ᱵᱟᱞᱮ ᱱᱮᱭᱟᱜ ᱠᱟᱱᱟ᱾ ᱵᱟᱯᱮ ᱱᱮᱭᱟᱢ ᱠᱟᱱᱟ? ᱠᱷᱟᱹᱯᱟᱹᱨᱤᱭᱟᱜ ᱠᱟᱱᱟ ᱯᱮ? ᱵᱟᱞᱮ ᱠᱷᱟᱹᱯᱟᱹᱨᱤᱭᱟᱜ ᱠᱟᱱᱟ᱾ ᱛᱚᱵᱮ ᱯᱮ ᱛᱟᱯᱟᱢ ᱠᱟᱱᱟ? ᱪᱮᱫ ᱛᱮᱫ ᱦᱚᱸ ᱵᱟᱞᱮ ᱪᱤᱠᱟᱹᱜ ᱠᱟᱱᱟ᱾ ᱭᱟ, ᱟᱯᱮ ᱫᱚ ᱤᱧᱟᱹᱜ ᱵᱟᱨᱭᱟ ᱞᱩᱛᱩᱨ ᱛᱮ ᱟᱸᱡᱚᱢ ᱢᱮ, ᱟᱞᱮ ᱫᱚ ᱠᱷᱟᱹᱞᱤ ᱫᱟᱹᱲ ᱛᱮ ᱞᱮ ᱫᱟᱹᱲᱮᱜᱼᱟ, ᱵᱩᱡᱷᱟᱹᱣ, ᱠᱟᱹᱴᱤᱡ ᱞᱮ ᱯᱨᱮᱠᱴᱤᱥ ᱧᱚᱜᱮᱜᱼᱟ, ᱵᱩᱡᱷᱟᱹᱣ᱾ ᱧᱮᱞᱮ ᱵᱮᱱ ᱥᱮ, ᱤᱧ ᱵᱟᱵᱟ ᱪᱮᱫ ᱞᱮᱠᱟ ᱞᱟᱸᱜᱟ ᱪᱟᱵᱟᱭᱮᱱᱟ, ᱵᱩᱡᱷᱟᱹᱣ᱾ ᱦᱟᱹᱥ, ᱟᱯᱮ ᱡᱚᱛᱚ ᱮᱲᱮ, ᱡᱚᱛᱚ ᱯᱮ ᱮᱲᱮ ᱠᱟᱱᱟ᱾ ᱦᱮᱸ᱾ ᱢᱟᱥᱮ, ᱡᱩᱫᱤ ᱟᱢ ᱤᱧᱟᱹᱜ ᱵᱚᱦᱚᱜ ᱡᱚᱴᱮᱫ ᱠᱟᱛᱮ ᱞᱟᱹᱭ ᱢᱮ, ᱡᱩᱫᱤ ᱵᱟᱯᱮ ᱛᱟᱯᱟᱢ ᱠᱷᱟᱹᱯᱟᱹᱨᱤᱭᱟᱹᱜ ᱠᱟᱱᱟ, ᱮᱱᱠᱷᱟᱱ ᱤᱧᱟᱹᱜ ᱵᱚᱦᱚᱜ ᱡᱚᱴᱮᱫ ᱠᱟᱛᱮ ᱞᱟᱹᱭ ᱢᱮᱥᱮ, ᱟᱨ ᱡᱩᱫᱤ ᱯᱮ ᱠᱷᱟᱹᱯᱟᱹᱨᱤᱭᱟᱹᱜ ᱠᱟᱱ ᱜᱮᱭᱟ, ᱮᱱᱠᱷᱟᱱ ᱜᱮ ᱱᱤᱛᱚᱜ ᱜᱮ ᱢᱤᱫ ᱫᱷᱩᱲᱤᱢ ᱤᱡᱟ᱾ ᱴᱷᱤᱠ ᱜᱮᱭᱟ ᱛᱚᱵᱮ, ᱟᱢᱟᱜ ᱵᱚᱦᱚᱜ ᱡᱚᱴᱮᱫ ᱠᱟᱛᱮᱧ ᱞᱟᱹᱭᱮᱜᱼᱟ, ᱵᱟᱞᱮ ᱱᱮᱭᱟᱣ ᱠᱟᱱᱟ, ᱵᱟᱞᱮ ᱠᱷᱟᱹᱯᱟᱹᱨᱤᱜ ᱠᱟᱱᱟ᱾ ᱪᱮᱫ ᱱᱮᱭᱟᱢ ᱦᱩᱭᱩᱜ? ᱛᱟᱦᱞᱮ ᱤᱡ ᱜᱮᱭᱟ᱾ ᱩᱠᱩᱨᱤᱡ? ᱠᱚᱢ ᱟᱫᱚ ᱤᱡ ᱟᱪᱪᱷᱟ, ᱢᱤᱫ ᱫᱤᱱ ᱥᱮᱛᱟᱜ ᱨᱮ ᱪᱟᱞᱟᱣ ᱟᱠᱟᱱᱟ ᱤᱡ ᱡᱚᱝ, ᱟᱢ ᱱᱤᱛᱚᱜ ᱱᱤᱛᱚᱜ ᱤᱧᱟᱜ ᱵᱟᱨᱭᱟ ᱞᱩᱛᱩᱨ ᱛᱤᱧ ᱟᱸᱡᱚᱢ ᱠᱮᱜᱼᱟ, ᱟᱯᱮ ᱯᱮ ᱠᱷᱟᱹᱯᱟᱹᱨᱤᱭᱟᱹᱣ ᱠᱟᱱᱟ᱾ ᱵᱟᱨᱭᱟ ᱢᱮᱫ ᱛᱤᱧ ᱧᱮᱞ ᱠᱮᱜᱼᱟ, ᱟᱯᱮ ᱯᱮ ᱛᱟᱯᱟᱢ ᱟᱠᱟᱱᱟ᱾ ᱟᱨᱦᱚᱸ ᱵᱟᱯᱮ ᱯᱟᱹᱛᱭᱟᱹᱜ ᱠᱟᱱᱟ, ᱵᱚᱦᱚᱜ ᱡᱚᱴᱮᱫ ᱠᱮᱜᱼᱟᱭ᱾ ᱭᱟ, ᱵᱚᱦᱚᱜ ᱫᱚ ᱵᱟᱭ ᱡᱚᱴᱮᱫ ᱠᱟᱫᱟ, ᱟᱢᱟᱜ ᱩᱵ ᱮ ᱡᱚᱴᱮᱫ᱾ ᱟᱪᱪᱷᱟ, ᱴᱷᱤᱠ ᱜᱮᱭᱟ, ᱤᱧᱟᱜ ᱵᱚᱦᱚᱜ ᱜᱮᱥᱮ ᱟᱞᱚᱢ ᱡᱚᱴᱮᱫ ᱠᱮᱭᱟᱢ, ᱵᱟᱢ ᱤᱡ ᱞᱮᱭᱟ᱾ ᱢᱟᱥᱮ ᱛᱚᱵᱮ ᱤᱧ ᱫᱟᱫᱟ ᱦᱚᱲᱢᱚ ᱡᱚᱴᱮᱫ ᱠᱟᱛᱮ ᱞᱟᱹᱭ ᱢᱮ, ᱡᱩᱫᱤᱢ ᱱᱮᱭᱟᱣ ᱠᱟᱱᱟ ᱯᱮ, ᱱᱤᱛ ᱜᱮ ᱢᱤᱫ ᱡᱷᱩᱲᱤᱢ ᱪᱤᱰᱤᱨᱟ᱾ ᱴᱷᱤᱠ ᱜᱮᱭᱟ, ᱟᱢ ᱫᱟᱫᱟ ᱦᱚᱲᱢᱚ ᱡᱚᱴᱮᱫ ᱠᱟᱛᱮᱧ ᱞᱟᱹᱭᱟ, ᱵᱟᱞᱮ ᱱᱮᱭᱟᱣ ᱠᱟᱱᱟ᱾ ᱭᱟ, ᱤᱧᱟᱜ ᱵᱚᱦᱚᱜ ᱡᱚᱴᱮᱫ ᱠᱟᱛᱮᱢ ᱞᱟᱹᱭ ᱠᱮᱫ, ᱵᱟᱢ ᱪᱤᱰᱤᱨ ᱞᱮᱜᱼᱟ᱾ ᱤᱧ ᱫᱟᱫᱟ ᱦᱟᱜ ᱦᱚᱲᱢᱚ ᱡᱚᱴᱮᱫ ᱠᱟᱛᱮᱢ ᱞᱟᱹᱭ ᱠᱮᱫ, ᱵᱟᱢ ᱪᱤᱰᱤᱨ ᱞᱮᱫ ᱜᱮᱭᱟ᱾ ᱭᱟ, ᱟᱢ ᱫᱚ ᱪᱮᱫ ᱪᱤᱠᱟᱹ ᱟᱠᱟᱱᱟ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱪᱤᱠᱟᱹ ᱟᱠᱟᱱᱟ? ᱭᱟ, ᱦᱚᱲᱢᱚ ᱨᱮ ᱥᱮᱴᱮᱨᱚᱜᱼᱟ ᱛᱚᱵᱮ ᱛᱚ ᱡᱚᱴᱮᱫᱟ, ᱱᱚᱣᱟ ᱜᱩᱸᱡᱤ ᱪᱮᱛᱟᱱ ᱨᱮ ᱡᱚᱴᱮᱫ᱾ ᱚᱦᱚ, ᱜᱩᱸᱡᱤ ᱪᱮᱛᱟᱱ ᱨᱮ ᱡᱚᱴᱮᱫ ᱠᱮᱫ ᱠᱷᱟᱹᱛᱤᱨ ᱵᱟᱭ ᱪᱤᱰᱤᱨ ᱞᱮᱜᱼᱟ᱾ ᱟᱢ ᱪᱮᱫ ᱠᱷᱟᱹᱛᱤᱨ ᱟᱹᱰᱤ ᱰᱤᱥᱴᱟᱵ ᱮᱢ ᱦᱮᱡ ᱟᱠᱟᱱᱟ, ᱞᱟᱹᱭ ᱢᱮᱥᱮ? ᱦᱳᱭ, ᱦᱳᱭ, ᱞᱟᱹᱭ ᱢᱮᱥᱮ, ᱪᱮᱫ ᱠᱷᱟᱹᱛᱤᱨ ᱟᱢ ᱱᱚᱰᱮᱢ ᱦᱮᱡ ᱟᱠᱟᱱᱟ ᱟᱞᱮᱭᱟᱜ ᱜᱷᱟᱨᱚᱸᱡᱽ ᱛᱟᱞᱟᱨᱮ? ᱦᱟᱯᱮ, ᱛᱷᱤᱨᱚᱜ ᱢᱮ᱾ ᱚᱠᱟ ᱟᱢᱮᱢ ᱛᱷᱟᱯᱟ ᱠᱮᱫᱟ? ᱵᱟᱝᱟ, ᱵᱟᱹᱧ ᱪᱮᱴᱟᱜ ᱠᱟᱫᱟ᱾ ᱪᱮᱫ ᱮᱢ ᱪᱤᱠᱟᱹ ᱟᱠᱟᱱᱟ ᱞᱟᱹᱭ ᱢᱮ, ᱵᱟᱠᱷᱟᱡ ᱟᱢ ᱛᱷᱟᱯᱟ ᱪᱤᱰᱤᱨ ᱠᱚ ᱚᱱᱟ ᱩᱵ ᱠᱚ ᱨᱟᱪᱟᱜ ᱦᱚᱪᱚ ᱮ, ᱟᱹᱰᱤ ᱢᱟᱨᱟᱝ ᱫᱩᱠ ᱵᱤᱯᱚᱫ ᱨᱤᱧ ᱦᱮᱡ ᱟᱠᱟᱱᱟ ᱭᱟ᱾ ᱪᱮᱫ ᱫᱩᱠ, ᱪᱮᱫ ᱫᱩᱠ? ᱟᱹᱰᱤ ᱢᱟᱨᱟᱝ ᱫᱩᱠ ᱨᱤᱧ ᱦᱮᱡ ᱟᱠᱟᱱᱟ ᱭᱟ ᱤᱧ ᱫᱚ᱾ ᱴᱷᱤᱠᱟᱹ ᱠᱮᱜᱼᱟ, ᱴᱷᱤᱠᱟᱹ ᱠᱮᱜᱼᱟᱹᱧ᱾ ᱴᱷᱤᱠᱟᱹ ᱠᱮᱜᱼᱟᱢ ᱥᱮ? ᱪᱚᱞᱚ ᱵᱚᱱ, ᱟᱠᱚ ᱦᱟᱲᱟᱢᱮ ᱜᱚᱡ ᱮᱱᱟ ᱪᱮᱫ ᱪᱚ᱾ ᱪᱚᱞᱚ᱾ ᱵᱟᱝᱟ ᱭᱟ᱾ ᱦᱮᱸ? ᱦᱟᱲᱟᱢ ᱫᱚ ᱵᱟᱭ ᱜᱚᱡ ᱟᱠᱟᱱᱟ, ᱦᱟᱲᱟᱢᱮ ᱜᱚᱡ ᱠᱚᱜ ᱠᱷᱟᱱ ᱤᱧ ᱫᱚ ᱵᱟᱹᱧ ᱨᱟᱜ ᱠᱮᱭᱟ ᱦᱩᱱᱟᱹᱝ᱾ ᱟᱫᱚ ᱪᱮᱫ? ᱭᱟ, ᱟᱞᱮᱭᱤᱡ ᱥᱤᱢ ᱮᱸᱜᱟᱭ ᱜᱚᱡ ᱟᱠᱟᱱ ᱛᱟᱞᱮᱭᱟ᱾ ᱟᱡᱟᱜ ᱛᱮᱞ ᱢᱟᱦᱟᱱ ᱞᱟᱹᱜᱤᱫ ᱦᱚᱲᱤᱧ ᱫᱚᱨᱠᱟᱨᱚᱜ ᱠᱟᱱᱟ, ᱵᱟᱹᱧ ᱧᱟᱢ ᱫᱟᱲᱮᱭᱟᱠᱚ ᱠᱟᱱᱟ᱾ ᱵᱮᱰᱮ ᱡᱳᱨ ᱫᱩᱠ ᱜᱤᱧ ᱵᱩᱡᱷᱟᱹᱣᱮᱫᱼᱟ ᱭᱟ᱾ ᱴᱷᱤᱠ ᱜᱮᱭᱟ᱾ ᱭᱟ, ᱦᱚᱲ ᱠᱚ ᱜᱚᱡᱚᱜ ᱠᱷᱟᱱ ᱠᱚ ᱨᱟᱜᱟ, ᱵᱷᱟᱸᱰᱟᱱ ᱠᱚᱣᱟ ᱠᱚ, ᱛᱮᱞᱦᱟᱱ ᱠᱚᱣᱟ ᱠᱚ, ᱨᱩᱢ ᱰᱟᱠᱟ ᱠᱚᱣᱟ ᱠᱚ, ᱡᱚᱛᱚᱣᱟᱜ ᱠᱚ ᱪᱤᱠᱟᱹ᱾ ᱟᱫᱚ ᱥᱤᱢ ᱞᱟᱜᱟᱫ ᱪᱮᱫ ᱮᱢ ᱵᱷᱚᱠᱨᱟᱜ ᱠᱟᱱᱟ? ᱥᱤᱢ ᱞᱟᱜᱟᱫ ᱜᱮ ᱪᱮᱫ ᱮᱢ ᱵᱷᱚᱠᱨᱟᱜ ᱠᱟᱱᱟ? ᱟᱞᱮ ᱱᱤᱡᱚᱨ, ᱟᱞᱮ ᱱᱩᱭ ᱜᱚᱲᱚᱢ ᱦᱚᱲ᱾ ᱢᱟᱱᱮ ᱟᱢ ᱵᱟᱵᱟ? ᱢᱟᱱᱮ ᱤᱧ ᱵᱟᱵᱟ᱾ ᱡᱚᱠᱷᱚᱱᱮ ᱜᱚᱡ ᱮᱱᱟᱭ ᱥᱮ, ᱩᱱ ᱡᱚᱠᱷᱟ ᱦᱚᱸ ᱤᱧ ᱫᱚ ᱩᱱᱟᱹᱜ ᱵᱟᱹᱧ ᱨᱟᱜ ᱠᱟᱜᱼᱟ, ᱟᱢ ᱡᱟᱦᱟᱸ ᱞᱮᱠᱟ ᱵᱚᱠᱨᱟ ᱟᱛᱮ ᱮᱢ ᱨᱟᱜᱮᱜᱼᱟ᱾ ᱟᱨ ᱟᱢ ᱫᱚ ᱥᱤᱢ ᱞᱟᱹᱜᱤᱫ ᱫᱮᱭᱟ ᱪᱮᱫᱟᱜ ᱮᱢ ᱨᱟᱜᱮᱜᱼᱟ? ᱦᱮᱸᱭᱟ, ᱟᱢ ᱵᱟᱵᱟ ᱡᱚᱠᱷᱚᱱᱮ ᱜᱚᱡ ᱮᱱᱟ, ᱢᱟᱱᱮ ᱱᱩᱭ ᱟᱡ ᱜᱚᱲᱚᱢ ᱦᱟᱲᱟᱢ ᱡᱚᱠᱷᱚᱱᱮ ᱜᱚᱡ ᱮᱱᱟ, ᱟᱢ ᱵᱟᱢ ᱫᱩᱠ ᱞᱮᱱᱟ? ᱤᱧ ᱪᱮᱫᱟᱜ ᱤᱧ ᱫᱩᱠᱩᱜ ᱠᱟᱱᱟ, ᱵᱟᱢ ᱴᱷᱤᱠᱟᱹ ᱫᱟᱲᱮᱭᱟᱜ ᱠᱟᱱᱟ ᱥᱮ? ᱪᱮᱫ ᱠᱷᱟᱹᱛᱤᱨ? ᱫᱤᱱ ᱦᱤᱞᱳᱜ ᱤᱧᱤᱡ ᱥᱤᱢ ᱮᱸᱜᱟ ᱫᱚ ᱱᱩᱱᱟᱹᱜ ᱰᱷᱮᱨ ᱰᱷᱮᱨ ᱮ ᱵᱤᱞᱤᱭᱟᱹᱧ ᱠᱟᱱ ᱛᱟᱦᱮᱸᱫ᱾ ᱟᱪᱪᱷᱟ᱾ ᱟᱨ ᱟᱢ ᱵᱟᱵᱟ ᱫᱚ ᱟᱯᱮ ᱫᱚᱭ ᱵᱤᱞᱤᱭᱟᱯᱮ ᱠᱟᱱ ᱛᱟᱦᱮᱸᱫ? No, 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 no. ᱭᱟ, ᱟᱢ ᱜᱮ ᱚᱱᱠᱟ ᱨᱟᱛ ᱵᱟᱛ ᱫᱚᱢ ᱫᱟᱹᱲ ᱟᱹᱜᱩᱭᱮᱫᱼᱟ ᱵᱟ? ᱟᱨ ᱟᱞᱚᱢ ᱞᱟᱹᱭ ᱛᱟᱞᱟᱝᱟ ᱭᱟ᱾ ᱤᱧᱤᱧ ᱞᱟᱹᱭᱮᱫᱼᱟ ᱚᱠᱚᱭ ᱥᱟᱫᱚᱢᱮ ᱠᱟᱢᱥᱟᱣ ᱦᱮᱡ ᱮᱱᱟᱭ ᱪᱮᱫ ᱪᱚ᱾ ᱳᱦ ᱨᱮ, ᱵᱚᱛᱚᱨ ᱪᱟᱵᱟ ᱦᱚᱪᱚ ᱠᱤᱫᱤᱧᱟ᱾ ᱦᱳᱭ ᱥᱮ᱾ ᱵᱟᱯᱟᱨ, ᱪᱮᱫ ᱠᱷᱟᱹᱛᱤᱨ ᱭᱟ ᱚᱱᱠᱟ ᱫᱚᱢ ᱫᱟᱹᱲ ᱠᱟᱜ ᱭᱟ? ᱟᱢ ᱩᱲᱮ ᱥᱤᱨᱤᱭᱟᱥ ᱤᱧ ᱫᱟᱹᱲ ᱟᱠᱟᱫ᱾ ᱟᱢ ᱢᱟ ᱜᱟᱹᱰᱤ ᱟᱹᱜᱩ ᱠᱟᱛᱮᱫ ᱦᱤᱡᱩᱜ ᱠᱟᱛᱷᱟ ᱥᱮ᱾ ᱭᱟ, ᱜᱟᱹᱰᱤ ᱜᱤᱧ ᱟᱹᱜᱩᱭᱮᱫ ᱛᱟᱦᱮᱱ᱾ ᱛᱟᱯᱚᱨᱮ ᱟᱢ ᱢᱟ ᱱᱚᱣᱟ ᱦᱚᱨ ᱛᱮ ᱦᱤᱡᱩᱜ ᱠᱟᱛᱷᱟ, ᱱᱚᱣᱟ ᱦᱚᱨ ᱛᱮ ᱟᱢ ᱦᱮᱡ ᱮᱱ᱾ ᱭᱟ, ᱱᱚᱣᱟ ᱵᱮᱥ ᱦᱚᱨ ᱛᱮᱫᱚᱧ ᱦᱮᱡ ᱫᱟᱲᱮᱭᱟᱜ ᱠᱟᱱᱟ᱾ ᱩᱲᱮ ᱠᱟᱛᱷᱟ ᱠᱷᱟᱨᱟᱯ ᱟᱠᱟᱱᱟ ᱭᱟ᱾ ᱚᱠᱟ? ᱟᱞᱟᱝ ᱡᱟᱦᱟᱸ ᱞᱟᱝ ᱠᱟᱛᱷᱟ ᱞᱮᱱᱟ ᱜᱟᱹᱰᱤ ᱤᱫᱤ ᱠᱟᱛᱷᱟ᱾ ᱭᱟ, ᱜᱟᱹᱰᱤ ᱫᱚᱧ ᱟᱹᱜᱩᱭᱮᱫ ᱛᱟᱦᱮᱱ᱾ ᱛᱚᱵᱮ? ᱟᱹᱜᱩ ᱟᱹᱜᱩ ᱛᱮ, ᱟᱹᱜᱩ ᱟᱹᱜᱩ ᱛᱮ, ᱵᱟᱲᱟᱭ ᱜᱮᱭᱟᱢ ᱤᱧ ᱢᱟ ᱪᱟᱹᱞᱩ ᱵᱟᱹᱧ ᱵᱟᱲᱟᱭᱟ᱾ ᱦᱳᱭ᱾ ᱪᱟᱹᱞᱩ ᱵᱟᱹᱧ ᱵᱟᱲᱟᱭᱟ, ᱴᱷᱮᱞᱟᱣ ᱠᱟᱛᱮᱧ ᱟᱹᱜᱩᱭᱮᱫ ᱴᱷᱮᱞᱟᱣ ᱛᱟᱦᱮᱱ᱾ ᱠᱟᱛᱮᱢ ᱟᱹᱜᱩᱭᱮᱫ᱾ ᱟᱨ ᱛᱟᱯᱚᱨᱮ ᱦᱩᱱᱟᱹᱝ ᱟᱢ ᱪᱟᱹᱞᱩ ᱠᱟᱛᱮ ᱞᱟᱝ ᱪᱟᱞᱟᱜᱼᱟ᱾ ᱦᱳᱭ᱾ ᱴᱷᱮᱞᱟᱣ ᱠᱟᱛᱮᱧ ᱟᱹᱜᱩᱭᱮᱫ ᱛᱟᱦᱮᱱ ᱡᱚᱠᱷᱚᱱ, ᱴᱟᱴᱠᱟ ᱜᱮ ᱢᱤᱫᱴᱟᱝ ᱦᱚᱨ ᱫᱷᱟᱨᱮ ᱨᱮ ᱪᱮᱫ ᱟᱠᱟ ᱟᱠᱟᱱᱟ ᱢᱟᱥᱮ? ᱪᱮᱫ ᱠᱚ ᱟᱠᱟ ᱠᱟᱜᱼᱟ ᱵᱟ? ᱦᱳᱭ᱾ ᱛᱚᱵᱮ ᱫᱚ ᱢᱮᱨᱚᱢ ᱞᱟᱡ᱾ ᱦᱮᱸ, ᱢᱮᱨᱚᱢ ᱞᱟᱡ ᱦᱚᱸ ᱵᱟᱝᱟ᱾ ᱛᱚᱵᱮ ᱠᱟᱰᱟ ᱦᱟᱨᱛᱟ? ᱦᱟᱹᱥ, ᱠᱟᱰᱟ ᱦᱟᱨᱛᱟ ᱦᱚᱸ ᱵᱟᱝᱟ᱾ ᱠᱟᱰᱟ ᱦᱟᱨᱛᱟ ᱦᱚᱸ ᱵᱟᱝᱟ᱾ ᱛᱚᱵᱮ ᱫᱚ ᱦᱩᱭ ᱠᱚᱜᱼᱟ, ᱦᱟᱴ, ᱟᱢ ᱫᱚ ᱛᱷᱤᱨᱚᱜ ᱢᱮ ᱦᱟᱯᱮ᱾ ᱦᱮᱸ? ᱭᱟ, ᱤᱧ ᱞᱟᱹᱭ ᱦᱚᱪᱚᱧ ᱢᱮ, ᱤᱧ ᱡᱟᱦᱟᱸᱧ ᱪᱤᱠᱟ ᱟᱠᱟᱫ, ᱤᱧᱤᱧ ᱞᱟᱹᱭᱟ ᱥᱮ? ᱞᱟᱹᱭ ᱢᱮ ᱛᱚᱵᱮ, ᱞᱟᱹᱭ ᱢᱮ᱾ ᱮᱭᱟ, ᱦᱚᱨ ᱫᱷᱟᱨᱮ ᱞᱩᱜᱽᱲᱤ ᱠᱚ ᱟᱠᱟ ᱟᱠᱟᱫ ᱛᱟᱦᱮᱸᱫ᱾ ᱚᱦᱚ, ᱞᱩᱜᱽᱲᱤ᱾ ᱞᱩᱜᱽᱲᱤ᱾ ᱦᱮᱸ᱾ ᱚᱱᱟ ᱫᱚᱧ ᱚᱨ ᱟᱹᱜᱩ ᱠᱮᱫ ᱛᱮ, ᱦᱮᱸ᱾ ᱚᱨ ᱟᱬᱜᱚ ᱠᱟᱛᱮᱫ ᱟᱞᱟᱝᱟᱜ ᱜᱟᱹᱰᱤᱧ ᱥᱟᱯᱷᱟ ᱠᱮᱜᱼᱟ᱾ ᱮᱠᱫᱚᱢ ᱯᱩᱨᱟᱹ ᱪᱚᱠᱪᱚᱠᱤᱧ ᱥᱟᱯᱷᱟ ᱟᱠᱟᱫᱼᱟ᱾ ᱦᱚᱲᱟᱜ ᱞᱩᱜᱽᱲᱤ ᱛᱮ? ᱦᱚᱲᱟᱜ ᱞᱩᱜᱽᱲᱤ ᱛᱤᱧ ᱥᱟᱯᱷᱟ ᱠᱮᱜᱼᱟ᱾ ᱚᱸᱡᱽᱨᱟ ᱜᱟᱹᱰᱤ ᱫᱚ ᱵᱟᱢ ᱥᱟᱯᱷᱟ ᱞᱮᱠᱷᱟᱱ ᱠᱩᱲᱤ ᱠᱚ ᱠᱩᱥᱤᱭᱟᱜᱼᱟ? ᱥᱟᱹᱲᱤ ᱥᱮᱭᱟ ᱥᱟᱭᱟ? ᱮᱭᱟ, ᱥᱟᱹᱲᱤᱭᱟ᱾ ᱚᱦᱚ, ᱥᱟᱭᱟ ᱫᱚ ᱵᱟᱝᱟ ᱛᱟᱞᱟ᱾ ᱥᱟᱹᱲᱤ ᱛᱮ ᱵᱟᱝ? ᱥᱟᱹᱲᱤ ᱛᱤᱧ ᱡᱚᱫ ᱥᱟᱯᱷᱟ ᱠᱮᱫ ᱛᱮ, ᱚᱱᱟ ᱠᱚᱴᱟ ᱯᱷᱟᱨᱪᱟ ᱠᱟᱛᱮᱧ ᱟᱠᱟ ᱜᱚᱫ ᱠᱮᱫᱟ᱾ ᱯᱟᱯᱟ, ᱵᱟᱨᱭᱟ ᱠᱩᱲᱤᱭᱟᱹ ᱠᱤᱱ ᱦᱮᱡ ᱧᱟᱢ ᱠᱤᱫᱤᱧᱟ ᱭᱟ᱾ ᱥᱟᱹᱲᱤ ᱠᱷᱚᱡ ᱠᱤᱱ ᱚᱰᱚᱠ ᱮᱱᱟ? ᱥᱟᱹᱲᱤ ᱠᱷᱚᱱ ᱫᱚ ᱵᱟᱝᱟ, ᱚᱲᱟᱜ ᱠᱷᱚᱱ ᱠᱤᱱ ᱚᱰᱚᱠ ᱮᱱᱟ᱾ ᱚᱲᱟᱜ ᱠᱷᱚᱱ ᱵᱟᱝ? ᱦᱚᱸ, ᱚᱲᱟᱜ ᱠᱷᱚᱱ ᱠᱤᱱ ᱚᱰᱚᱠ ᱮᱱᱟ᱾ ᱯᱟᱯᱟ, ᱪᱮᱫ ᱫᱟᱞ ᱭᱟ, ᱪᱮᱫ ᱫᱟᱞ ᱭᱟ᱾ ᱡᱟᱦᱟᱱᱟᱜ ᱛᱟᱱᱟᱜ ᱞᱮᱠᱟ᱾ ᱡᱟᱦᱟᱱᱟᱜ ᱛᱟᱱᱟᱜ ᱞᱮᱠᱟ ᱠᱤᱱ ᱫᱟᱞ ᱠᱤᱫᱤᱧᱟ᱾ ᱮᱢ ᱯᱟᱨᱚᱢ ᱠᱚᱜ ᱯᱟᱞᱮ? ᱵᱟᱝᱟ, ᱵᱟᱝᱟ, ᱵᱟᱝᱟ᱾ ᱵᱟᱢ ᱯᱟᱨᱚᱢ ᱠᱟᱜ? ᱪᱮᱠ ᱧᱚᱜ ᱢᱮᱥᱮ᱾ ᱚᱦᱚᱸ, ᱵᱟᱹᱧ ᱪᱮᱠᱟ ᱛᱟᱦᱮᱱᱟ᱾ ᱯᱟᱨᱚᱢ ᱠᱚᱜ ᱨᱮᱦᱚᱸ ᱛᱟᱦᱮᱸ ᱠᱚᱜ᱾ ᱛᱟᱦᱮᱱᱚᱜ, ᱛᱟᱦᱮᱱᱚᱜ ᱵᱟᱭ, ᱦᱮᱸ? ᱛᱟᱦᱮᱱᱚᱜ᱾ ᱛᱟᱦᱮᱱᱚᱜ ᱤᱧ ᱴᱷᱮᱱ ᱜᱮ᱾ ᱪᱮᱫ ᱪᱤᱠᱟᱹ ᱦᱩᱭᱩᱜᱼᱟ ᱱᱤᱛᱚᱜ ᱛᱚᱵᱮ? ᱱᱤᱛ ᱫᱩ ᱜᱟᱹᱰᱤ ᱟᱹᱜᱩᱭ ᱛᱟᱞᱟᱝ ᱢᱮ᱾ ᱵᱟᱝᱟ, ᱵᱟᱝᱟ, ᱵᱟᱝᱟ᱾ ᱦᱮᱸ? ᱤᱧ ᱫᱟᱨᱟᱭ ᱚᱱᱟ ᱜᱟᱹᱰᱤ ᱟᱹᱜᱩ ᱵᱟᱭ ᱦᱩᱭ ᱫᱟᱲᱮᱭᱟᱜᱼᱟ᱾ ᱪᱚᱞᱚ ᱵᱟᱱᱟ ᱦᱚᱲ᱾ ᱵᱟᱝᱟ, ᱵᱟᱝᱟ, ᱵᱟᱝᱟ᱾ ᱤᱧ ᱵᱟᱝᱟ, ᱤᱧ ᱵᱟᱝᱟ, ᱤᱧ ᱵᱟᱝᱟ᱾ ᱟᱢ ᱦᱚᱸ ᱵᱟᱢ ᱠᱚᱢ ᱡᱳᱨ ᱪᱟ ᱠᱤᱱ ᱚᱫᱷᱟᱣ ᱟᱠᱟᱫᱤᱧᱟ, ᱚᱱᱟ ᱫᱚ ᱤᱧ ᱜᱤᱧ ᱵᱟᱰᱟᱭᱟ᱾ ᱤᱧᱟᱹᱜ ᱰᱟᱸᱰᱟ ᱠᱟᱛᱷᱟ᱾ ᱫᱩ, ᱟᱢ ᱮᱠᱞᱟ ᱛᱮᱞᱟᱝ ᱪᱟᱞᱟᱜ ᱢᱮ, ᱫᱩ᱾ ᱤᱧ ᱮᱠᱞᱟ? ᱟᱢ ᱮᱠᱞᱟ ᱪᱟᱞᱟᱜ ᱢᱮ, ᱫᱩ, ᱟᱨ ᱜᱟᱹᱰᱤ ᱧᱮᱞ ᱢᱮ, ᱡᱩᱫᱤᱢ ᱧᱟᱢ ᱠᱮᱫ ᱜᱮᱭᱟ, ᱟᱨ ᱡᱩᱫᱤ ᱪᱤᱞᱤ ᱦᱚᱸ ᱵᱟᱹᱪᱩᱜ ᱠᱚᱣᱟ, ᱴᱷᱤᱠ ᱤᱧ ᱟᱹᱜᱩᱭᱟ᱾ ᱮᱱᱠᱷᱟᱱ ᱫᱚ ᱟᱹᱜᱩᱭ ᱢᱮ᱾ ᱟᱨ ᱡᱩᱫᱤ ᱢᱮᱱᱟᱜ ᱠᱤᱱ ᱜᱮᱭᱟ ᱩᱱᱠᱤᱱ ᱛᱚᱵᱮ ᱦᱚᱸ, ᱵᱟᱹᱧ ᱥᱮᱱᱚᱜᱼᱟ᱾ ᱦᱩᱸᱥᱤᱭᱟᱹᱨᱤᱧ ᱢᱮᱛᱟᱢ ᱠᱟᱱᱟ, ᱚᱱᱟ ᱥᱩᱨ ᱦᱚᱸ ᱥᱩᱨᱮᱢ ᱟᱞᱚᱣᱟᱜᱼᱟ᱾ ᱴᱷᱤᱠ ᱜᱮᱭᱟ, ᱦᱮᱸ᱾ ᱫᱩ, ᱪᱟᱞᱟᱜ ᱢᱮ᱾ No, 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 no. Oh no! Oh no! ᱳᱦᱳᱨᱮ, ᱤᱭᱟᱹ, ᱚᱱᱠᱟ ᱚᱸᱰᱮ ᱢᱟᱲ ᱧᱟᱢᱚᱜ ᱠᱟᱱᱟ, ᱵᱟᱢ ᱞᱟᱹᱭ ᱟᱹᱫᱤᱧᱟ ᱢᱟᱲᱟᱝ ᱠᱷᱚᱡ? ᱭᱟ, ᱤᱧ ᱢᱟᱧ ᱞᱟᱹᱭᱟᱫ ᱢᱮᱜᱮ ᱛᱟᱦᱮᱱ, ᱤᱧ ᱡᱟᱦᱟᱸ ᱞᱮᱠᱟ ᱠᱚ ᱚᱫᱷᱟᱣ ᱟᱠᱟᱫᱤᱧᱟ ᱥᱮ, ᱚᱫᱷᱟ ᱯᱚᱪᱚᱨᱤᱧ ᱠᱟᱱ ᱛᱟᱦᱮᱱ ᱠᱚ ᱦᱩᱱᱟᱹᱝ᱾ ᱭᱟ᱾ ᱟᱢ ᱫᱚᱢ ᱜᱟᱹᱰᱤ ᱫᱚᱢ ᱚᱠᱟ ᱠᱮᱜᱼᱟ ᱛᱚᱵᱮ ᱟᱫᱚ? ᱟᱢ ᱢᱟ ᱵᱟᱨᱭᱟ ᱠᱩᱲᱤ ᱠᱤᱱ ᱫᱟᱞ ᱠᱮᱫ ᱢᱮᱭᱟ ᱵᱟ? ᱦᱳᱭ᱾ ᱤᱧ ᱫᱚᱭᱟ ᱠᱩᱲᱤ ᱠᱚᱫᱚ ᱵᱟᱝᱟ᱾ ᱟᱫᱚ ᱛᱚᱵᱮ ᱪᱮᱫ, ᱠᱚᱲᱟ? ᱠᱚᱲᱟ ᱦᱚᱸ ᱵᱟᱝᱟ᱾ ᱦᱟᱲᱟᱢ? ᱦᱟᱲᱟᱢ ᱦᱚᱸ ᱜᱤᱫᱽᱨᱟᱹ? ᱵᱟᱝᱟ᱾ ᱵᱩᱲᱦᱤ? ᱛᱷᱤᱨᱚᱜ ᱢᱮ᱾ ᱤᱧ ᱪᱮᱫ ᱤᱧ ᱞᱟᱹᱭᱮᱜᱼᱟ ᱟᱸᱡᱚᱢ᱾ Oh no! ᱵᱷᱩᱛ ᱭᱟ ᱵᱷᱩᱛ᱾ ᱵᱷᱩᱛ? ᱵᱷᱩᱛᱮᱢ ᱧᱮᱞ ᱠᱟᱜ ᱠᱚᱣᱟ ᱵᱷᱩᱛ? ᱡᱤᱵᱚᱱ ᱨᱮ ᱵᱟᱹᱧ ᱧᱮᱞ ᱟᱠᱟᱫ ᱠᱚᱣᱟ᱾ ᱟᱢᱮᱢ ᱧᱮᱞ ᱠᱮᱫ ᱠᱤᱱᱟ ᱛᱮᱦᱮᱧ? ᱦᱚᱸ᱾ ᱵᱷᱩᱛᱮᱢ ᱧᱮᱞ ᱠᱮᱫ ᱠᱚᱣᱟ ᱛᱮᱦᱮᱧ? ᱵᱷᱩᱛ ᱫᱚ ᱵᱟᱠᱚ ᱧᱮᱞᱚᱜ ᱫᱚ᱾ ᱵᱷᱩᱛ ᱫᱚ ᱵᱟᱠᱚ ᱧᱮᱞᱚᱜ᱾ ᱵᱷᱩᱛ ᱫᱚ ᱵᱟᱠᱚ ᱧᱮᱞᱚᱜ᱾ ᱫᱟᱞ ᱛᱮ ᱮᱢ ᱧᱮᱞ ᱧᱟᱢ᱾ ᱫᱟᱞ ᱫᱚᱢ ᱧᱮᱞ ᱠᱮᱜᱼᱟ? ᱫᱟᱞ ᱠᱤᱫᱤᱧᱟ ᱠᱤᱱ, ᱫᱟᱞ ᱫᱚᱧ ᱧᱮᱞ ᱧᱟᱢ ᱠᱮᱜᱼᱟ, ᱠᱚᱭᱚᱜ ᱠᱮᱫ ᱠᱤᱱᱟ, ᱵᱟᱹᱱᱩᱜ ᱠᱤᱱᱟ᱾ ᱵᱟᱹᱪᱩᱜ᱾ ᱵᱷᱩᱛ ᱛᱟᱨ ᱪᱤᱞᱤ? ᱢᱤᱫᱴᱟᱝ ᱥᱮ ᱵᱟᱨᱭᱟ ᱥᱮ 15ᱴᱤ, ᱚᱠᱚᱭ ᱴᱷᱤᱠᱟᱹ? ᱚᱠᱚᱭ ᱴᱷᱤᱠᱟᱹᱭᱮᱫ ᱠᱤᱱᱟ ᱵᱟ? ᱜᱟᱰᱜᱩᱰ ᱜᱟᱰᱜᱩᱰ ᱠᱚ ᱫᱟᱞ ᱠᱤᱫᱤᱧᱟ, ᱵᱩᱡᱷᱟᱹᱣ᱾ ᱫᱮᱭᱟ ᱠᱚ ᱩᱨ ᱪᱟᱵᱟᱭᱮᱱ ᱛᱤᱧᱟ᱾ ᱩᱨ ᱪᱟᱵᱟᱭᱮᱱᱟ ᱥᱮ? ᱫᱮᱭᱟ ᱦᱟᱨᱛᱟ ᱠᱚ ᱧᱮᱞ ᱢᱮᱥᱮ᱾ ᱢᱤᱫᱴᱟᱝ ᱠᱟᱹᱢᱤ ᱦᱩᱭᱩᱜᱼᱟ᱾ ᱦᱮᱸ᱾ ᱟᱢ ᱢᱟ ᱛᱟᱞᱟᱝ ᱥᱟᱭᱮᱱᱴᱤᱥᱴᱚᱜ ᱞᱟᱹᱜᱤᱫ᱾ ᱦᱮᱸ᱾ ᱦᱟᱥᱟ ᱛᱮᱞᱟᱝ ᱛᱚᱯᱟᱜ ᱟᱢᱟ ᱭᱟ᱾ ᱛᱟᱯᱟᱜ ᱵᱷᱤᱲᱟᱹᱣ ᱦᱟᱛᱟᱲ ᱠᱟᱜ ᱛᱟᱯᱟᱜ ᱵᱷᱤᱲᱟᱹᱣ ᱦᱟᱛᱟᱲ ᱦᱩᱭᱩᱜᱼᱟ᱾ ᱤᱱᱟᱹ ᱯᱚᱨᱮ ᱦᱟᱣᱮ ᱯᱚᱨᱮ ᱞᱟᱝ ᱚᱪᱚᱜᱟ᱾ ᱧᱮᱞᱟᱞᱟᱝ ᱪᱮᱫ ᱪᱤᱠᱟᱹᱜᱼᱟ᱾ ᱤᱱᱟᱹ ᱯᱚᱨᱮ ᱞᱟᱝ ᱵᱟᱠᱷᱟᱱ ᱚᱪᱚᱜᱟ᱾ ᱢᱮᱲᱦᱮᱫ ᱞᱟᱝ ᱞᱟᱜᱟᱣᱟ ᱱᱟᱦᱟᱜ᱾ ᱜᱟᱱᱚᱜ ᱜᱮᱭᱟ᱾ ᱢᱮᱲᱦᱮᱫ ᱞᱟᱝ ᱞᱟᱜᱟᱣᱟ ᱱᱟᱦᱟᱜ, ᱛᱮᱦᱮᱧ ᱫᱚ ᱵᱟᱞᱟᱝ ᱥᱮᱱᱚᱜᱼᱟ᱾ ᱪᱮᱫ ᱯᱨᱳᱜᱨᱟᱢ ᱠᱮᱱᱥᱮᱞ? ᱠᱮᱱᱥᱮᱞ, ᱛᱮᱦᱮᱧ ᱫᱚ ᱵᱟᱞᱟᱝ ᱥᱮᱱᱚᱜᱼᱟ᱾ ᱫᱷᱤᱱᱟᱹᱝ ᱠᱚ ᱥᱮᱱ ᱚᱱᱟ ᱜᱟᱹᱰᱤ ᱪᱤᱠᱟᱹ ᱛᱮᱞᱟᱝ ᱟᱹᱜᱩᱭᱟ? ᱟᱹᱭᱩᱵ ᱟᱹᱭᱩᱵ ᱡᱚᱠᱷᱟᱜ ᱠᱚ ᱳᱭ, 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 ᱤᱧ ᱫᱟᱫᱟ ᱫᱚᱢᱮ ᱫᱟᱞᱮᱧᱟᱭ ᱱᱟᱦᱟᱜ, ᱜᱟᱹᱰᱤ ᱫᱚᱞᱟᱝ ᱟᱹᱜᱩᱭᱟ᱾ ᱫᱷᱤᱱᱟᱹᱝ ᱟᱹᱭᱩᱵ ᱟᱹᱭᱩᱵ, ᱩᱱ ᱡᱚᱠᱷᱟᱜ ᱫᱚ ᱡᱚᱛᱚ ᱦᱚᱲ ᱠᱟᱹᱢᱤ ᱨᱮ ᱵᱤᱡᱤ ᱠᱚ ᱛᱟᱦᱮᱸ ᱠᱚᱜᱼᱟ, ᱩᱱ ᱡᱚᱠᱷᱟᱜ ᱞᱟᱝ ᱟᱹᱜᱩᱭᱟ᱾ ᱵᱷᱩᱛ ᱦᱚᱸᱠᱚ ᱠᱟᱹᱢᱤᱭᱟ ᱱᱟᱦᱟᱜ᱾ ᱵᱷᱩᱛ ᱠᱚᱦᱚᱸ ᱠᱚ ᱠᱟᱹᱢᱤᱭᱟ ᱥᱮ, ᱡᱟᱦᱟᱱᱟᱜ ᱠᱚ ᱛᱟᱦᱮᱸ ᱠᱚᱜᱼᱟ ᱥᱮ, ᱛᱟᱦᱮᱸ ᱠᱚᱜᱼᱟ, ᱫᱟᱠᱟ ᱠᱚᱠᱚ ᱪᱚᱸᱫᱟᱭᱟ ᱥᱮ᱾ ᱫᱟᱠᱟ ᱠᱚ ᱪᱚᱸᱫᱟᱭᱟ, ᱦᱳᱭ᱾ ᱩᱱ ᱡᱚᱠᱷᱟᱜ᱾ ᱴᱷᱤᱠ, ᱴᱷᱤᱠ, ᱴᱷᱤᱠ᱾ ᱦᱩᱭᱱᱟ? ᱱᱤᱛᱚᱜ ᱫᱚᱞᱟᱝ ᱵᱟᱝᱟ᱾ ᱱᱤᱛᱚᱜ ᱵᱟᱝᱟ᱾ ᱪᱚᱞᱚ, ᱟᱨ ᱱᱤᱛᱚᱜ ᱱᱚᱣᱟ ᱦᱚᱨ ᱛᱮ ᱫᱮᱭᱟ ᱵᱟᱞᱟᱝ ᱥᱮᱱᱚᱜ᱾ ᱪᱚᱞᱚ, ᱱᱚᱣᱟ ᱦᱚᱨ ᱛᱮᱜᱮ᱾ ᱤᱧ ᱯᱟᱨᱟ ᱱᱚᱣᱟ ᱦᱚᱨ ᱛᱮ ᱦᱮᱱᱟᱝ ᱤᱧ ᱦᱮᱡ ᱞᱮᱱᱟ, ᱭᱟ᱾ ᱱᱚᱝᱠᱟ ᱛᱮᱞᱟᱝ ᱥᱟᱵ ᱧᱚᱜᱤᱧ ᱢᱮᱭᱟ, ᱥᱟᱵ᱾ ᱦᱚᱸ, ᱦᱚᱸ, ᱥᱟᱵ ᱧᱚᱜᱤᱧ ᱢᱮᱭᱟ᱾ ᱰᱷᱮᱨ ᱥᱮᱫ ᱤᱧ ᱯᱟᱲᱟᱜ ᱠᱟᱱᱟ᱾ ᱪᱮᱯᱟ, ᱪᱮᱫ ᱭᱟ ᱞᱮᱯᱟ? ᱮ ᱪᱮᱯᱟ, ᱪᱮᱯᱟᱭᱟ᱾ ᱪᱮᱫ ᱭᱟ ᱞᱮᱯᱟ, ᱞᱮᱯᱟᱭᱟ? ᱩᱱᱠᱤᱱ ᱧᱮᱞ ᱠᱤᱱ ᱢᱮᱥᱮ, ᱛᱤᱱ ᱞᱚᱵ ᱜᱮᱠᱤᱱ ᱧᱮᱞᱚᱜ ᱠᱟᱱᱟ᱾ ᱛᱟᱲᱟᱢ ᱤᱫᱤᱭᱮᱫᱼᱟ ᱠᱤᱱ ᱱᱚᱜᱼᱚᱭ ᱱᱚᱝᱠᱟ, ᱱᱚᱜᱼᱚᱭ ᱱᱚᱝᱠᱟ, ᱱᱚᱜᱼᱚᱭ ᱱᱚᱝᱠᱟ, ᱱᱚᱜᱼᱚᱭ ᱱᱚᱝᱠᱟ᱾ ᱮ, ᱪᱟᱞᱟᱜ ᱦᱚᱲ ᱫᱚᱠᱚ ᱪᱟᱞᱟᱜᱼᱟ, ᱵᱟᱠᱷᱟᱱ ᱫᱚ ᱟᱫᱚ ᱩᱱᱠᱤᱱ ᱫᱚ ᱪᱮᱫ? ᱠᱟᱹᱴᱤᱡ ᱛᱟᱞᱟᱝ ᱱᱟᱥᱮᱱᱟᱜ ᱤᱧ ᱦᱟᱹᱲᱩᱵ ᱧᱚᱜ ᱠᱤᱱᱟ ᱭᱟ᱾ ᱤᱭᱟ, ᱠᱩᱲᱤ ᱦᱚᱯᱚᱱ ᱴᱟᱴᱠᱟ ᱦᱟᱸᱰᱮ ᱱᱟᱰᱮᱢ ᱦᱟᱹᱲᱩᱵ ᱠᱤᱱ ᱛᱮᱫᱚ ᱩᱱᱠᱤᱱ ᱫᱚᱠᱤᱱ ᱵᱟᱹᱠᱤᱱ ᱴᱷᱚᱠᱟᱣ ᱢᱮᱭᱟ? ᱵᱟᱝᱟ, ᱡᱟᱦᱟᱱᱟᱜ ᱜᱮᱢ ᱞᱟᱹᱭ ᱠᱮᱫ, ᱦᱟᱯᱮᱧ ᱪᱟᱞᱟᱣ ᱞᱮᱱ᱾ ᱮ, ᱞᱮᱯᱟ, ᱞᱮᱯᱟ, ᱮ, ᱞᱮᱯᱟ, ᱞᱮᱯᱟᱭᱟ᱾ Oh, no! No, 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 no. ᱵᱟᱠᱷᱟᱱ ᱫᱟᱞ ᱫᱟᱞ ᱛᱮ ᱪᱮᱞᱮ ᱰᱟᱸᱰᱟ ᱠᱚᱠᱤᱱ ᱦᱩᱠ ᱠᱮᱫ ᱛᱟᱢᱟ ᱯᱟᱞᱮ? ᱦᱩᱠ ᱧᱚᱜ ᱟᱠᱟᱱᱟ, ᱱᱟᱥᱮᱱᱟᱜ ᱦᱩᱠ ᱧᱚᱜ ᱮᱱᱟ᱾ ᱪᱮᱞᱮ? ᱦᱚᱸ, ᱜᱟᱱ ᱟᱠᱟᱱᱟ᱾ ᱜᱟᱱ ᱟᱠᱟᱱᱟ? ᱱᱤᱛᱚᱜ ᱟᱫᱚ ᱱᱚᱛᱮ ᱠᱷᱚᱱ ᱯᱟᱨᱮ? ᱵᱟᱝᱟ, ᱵᱟᱝ᱾ ᱵᱟᱝ ᱜᱟᱱᱚᱜᱼᱟ ᱛᱚ? ᱵᱟᱝ ᱜᱟᱱᱚᱜᱼᱟ᱾ ᱜᱟᱱᱚᱜᱼᱟ, ᱦᱚᱸ, ᱦᱚᱸ᱾ ᱜᱟᱱᱚᱜᱼᱟ, ᱜᱟᱱᱚᱜᱼᱟ᱾ ᱪᱮᱫ ᱠᱷᱟᱹᱛᱤᱨ ᱵᱷᱟᱞᱟ ᱢᱟᱥᱮ ᱩᱱᱟᱹᱜ ᱫᱚᱵᱤᱱ ᱫᱟᱞᱮ ᱠᱟᱱᱟ? ᱦᱮᱸ? ᱱᱩᱭ ᱫᱚ ᱚᱠᱚᱭ ᱠᱟᱱᱟᱭ? ᱱᱩᱭ ᱫᱚ ᱤᱧᱤᱡ ᱡᱚᱴᱟᱣ ᱠᱟᱱᱟ, ᱡᱚᱴᱟᱣ᱾ ᱱᱩᱭ ᱫᱚ ᱞᱮᱯᱟ, ᱞᱮᱯᱟ, ᱱᱩᱭ ᱫᱚ ᱞᱮᱯᱟ, ᱞᱮᱯᱟ ᱠᱚ ᱢᱮᱛᱟᱭᱟ᱾ ᱟᱨ ᱤᱧ ᱫᱚ ᱪᱮᱯᱟ᱾ ᱪᱮᱫ ᱠᱩᱲᱤ ᱵᱟᱭ ᱧᱮᱞ ᱴᱷᱤᱠᱟᱹ ᱠᱚᱣᱟ, ᱛᱷᱟᱹᱲᱤ ᱜᱮ ᱦᱟᱹᱲᱩᱵᱮᱫ ᱠᱚᱣᱟᱭ᱾ ᱭᱟ, ᱦᱟᱹᱲᱩᱵ ᱩᱛᱟᱹᱨ ᱠᱮᱫ ᱠᱤᱱᱟ᱾ ᱭᱟ, ᱢᱤᱫ ᱦᱚᱲ ᱜᱮ, ᱢᱤᱫ ᱦᱚᱲ ᱜᱮ᱾ ᱢᱤᱫ ᱦᱚᱲ ᱜᱮᱢ ᱦᱟᱹᱲᱩᱵ ᱟᱠᱟᱫᱮ᱾ ᱛᱚᱵᱮ ᱢᱟ ᱢᱤᱫ ᱦᱚᱲ ᱛᱮᱜᱮ ᱫᱟᱞ ᱠᱟᱛᱷᱟ᱾ ᱟᱹᱞᱤᱧ ᱫᱚ ᱡᱚᱭᱮᱱᱴ ᱢᱮᱱᱟᱜ ᱞᱤᱧᱟ, ᱵᱟᱱᱟ ᱦᱚᱲ ᱛᱮᱜᱮ ᱞᱤᱧ ᱫᱟᱫᱟᱞᱟ᱾ ᱠᱟᱛᱷᱟ ᱫᱚ ᱱᱚᱝᱠᱟ ᱟᱠᱟᱱᱟ, ᱱᱩᱭ ᱫᱚ ᱟᱡᱤᱡ ᱮᱨᱟ ᱞᱮᱠᱟᱭ ᱧᱮᱞ ᱠᱮᱫ ᱵᱤᱱᱟ᱾ ᱦᱳᱭ, ᱦᱳᱭ᱾ ᱵᱩᱡᱷᱟᱹᱣ? ᱚᱱᱟ ᱠᱷᱟᱹᱛᱤᱨ ᱮ ᱠᱩᱫᱟᱹᱣ ᱠᱮᱫ ᱵᱤᱱᱟ᱾ ᱦᱳᱭ᱾ ᱡᱟᱦᱟᱸ ᱯᱷᱚᱲᱚ ᱨᱮ, ᱥᱩᱭᱛᱟᱹᱢ ᱯᱷᱚᱲᱚ, ᱠᱟᱭᱨᱟ ᱯᱷᱚᱲᱚ, ᱱᱩᱰᱤᱭᱟᱹ ᱯᱷᱚᱲᱚ ᱨᱮ ᱟᱹᱵᱤᱱ ᱫᱚ ᱟᱡᱤᱡ ᱮᱨᱟ ᱫᱚ ᱵᱟᱝ ᱠᱟᱛᱮ ᱮᱴᱟᱜ ᱦᱚᱲ ᱵᱤᱱ ᱦᱩᱭᱱᱟ᱾ ᱚᱱᱠᱟᱧ ᱵᱩᱡᱷᱟᱹᱣ ᱠᱮᱫ ᱵᱤᱱᱟ, ᱟᱫᱚ ᱤᱧ ᱮᱨᱟ ᱞᱮᱠᱟ᱾ ᱚᱱᱟ ᱠᱷᱟᱹᱛᱤᱨ ᱜᱮ ᱥᱮ ᱢᱮᱲᱩ ᱠᱮᱫ ᱵᱤᱱᱟ᱾ ᱚᱱᱠᱟᱱᱟᱜ ᱟᱫᱚ ᱥᱟᱹᱲᱤ ᱢᱟᱲᱟᱝ ᱥᱮᱱ ᱵᱟᱢ ᱪᱟᱞᱟᱜ ᱠᱟᱛᱮ ᱵᱟᱢ ᱠᱚᱭᱚᱜᱮᱫ ᱞᱤᱧᱟ? ᱤᱧ ᱮᱨᱟ ᱱᱚᱝᱠᱟᱱᱟᱜ ᱜᱤᱧ ᱠᱤᱨᱤᱧ ᱟᱫᱮ ᱛᱟᱦᱮᱸᱫ ᱥᱮ᱾ ᱱᱚᱝᱠᱟᱱᱟᱜ? ᱱᱚᱝᱠᱟᱱᱟᱜ ᱜᱮ᱾ ᱟᱨ ᱩᱱᱤ ᱱᱚᱝᱠᱟ ᱜᱮ ᱰᱟᱺᱜᱩᱣᱟᱹ ᱠᱩᱲᱤ ᱥᱟᱞᱟᱜ ᱮ ᱯᱤᱰᱜᱟᱹ ᱯᱤᱰᱜᱟᱹ ᱯᱤᱰᱜᱟᱹᱣ ᱵᱟᱲᱟᱜᱼᱟ᱾ ᱦᱳᱭ, ᱚᱱᱠᱟ ᱜᱮ᱾ ᱚᱱᱟ ᱠᱷᱟᱹᱛᱤᱨ ᱛᱮ ᱩᱱᱤ ᱯᱟᱞᱮ ᱢᱮᱱᱟ, ᱪᱟᱞᱟᱜ ᱠᱟᱱᱟᱭ ᱫᱚ ᱩᱱᱤ ᱚᱠᱚᱭ ᱥᱟᱞᱟᱜ ᱫᱟᱬᱟᱱᱮ ᱪᱟᱞᱟᱜ ᱠᱟᱱᱟ, ᱦᱟᱯᱮ ᱠᱟᱹᱴᱤᱡ ᱩᱱᱤᱧ ᱚᱨ ᱨᱩᱣᱟᱹᱲ ᱞᱮᱜᱮ᱾ ᱱᱩᱭ ᱫᱚ ᱦᱟᱹᱲᱩ ᱢᱚᱛᱚ ᱫᱚ ᱵᱟᱭ ᱦᱮᱡ ᱟᱠᱟᱱᱟ᱾ ᱢᱟᱭᱟ, ᱞᱟᱹᱭ ᱢᱮ ᱵᱟᱢ ᱞᱟᱹᱭᱟ, ᱚᱫᱷᱟᱭᱮᱫ ᱢᱮ ᱫᱚᱠᱤᱱ᱾ ᱦᱳᱭ, ᱮ ᱪᱟᱯᱟ, ᱢᱟᱥᱮ ᱫᱩᱥᱨᱟᱹ᱾ ᱫᱩᱥᱨᱟᱹ, ᱦᱮᱸ? ᱭᱟ, ᱱᱚᱛᱮ ᱰᱷᱮᱨ ᱱᱟ ᱪᱮ? ᱵᱟᱝᱟ, ᱵᱟᱝᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ ᱛᱚ, ᱴᱷᱤᱠ ᱜᱮᱭᱟ ᱛᱚ᱾ ᱴᱷᱤᱠ ᱜᱮᱭᱟ, ᱴᱷᱤᱠ᱾ ᱴᱷᱤᱠ ᱜᱮᱭᱟ ᱛᱚᱵᱮ, ᱟᱨ ᱫᱚᱥᱨᱟ ᱱᱚᱝᱠᱟ ᱵᱷᱩᱞ ᱟᱞᱚᱢ ᱠᱟᱹᱢᱤᱭᱟ᱾ ᱦᱳᱭ, ᱟᱫᱚ ᱵᱟᱹᱧ ᱠᱟᱹᱢᱤᱭᱟ, ᱟᱫᱚ ᱤᱠᱟᱹ ᱠᱟᱹᱧ ᱢᱮ᱾ ᱦᱳᱭ, ᱤᱠᱟᱹ, ᱢᱟ, ᱵᱟᱱᱟ ᱦᱚᱲ ᱛᱮ ᱤᱠᱟᱹ ᱠᱟᱭ ᱵᱮᱱ, ᱢᱟᱥᱮ ᱚᱠᱟ ᱞᱮᱠᱟ ᱵᱤᱱ ᱤᱠᱟᱹᱭ ᱠᱟᱱᱟ? ᱦᱳᱭ ᱛᱚ᱾ ᱦᱟᱯᱮ, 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 ᱟᱫᱚ ᱵᱟᱝ, ᱟᱫᱚ ᱵᱟᱝ᱾ ᱭᱟ, ᱢᱟ, ᱠᱤᱱ ᱪᱤᱠᱟᱹ ᱠᱮᱫ ᱢᱮᱭᱟ ᱪᱮ? ᱠᱨᱮᱠ ᱮᱱᱟ, ᱠᱨᱮᱠ ᱮᱱᱟ ᱯᱟᱞᱮᱱ᱾ ᱵᱟᱝᱟ, ᱴᱷᱤᱠ ᱜᱮᱭᱟ᱾ ᱴᱷᱤᱠ ᱜᱮᱭᱟ ᱛᱚ᱾